ᱮᱴᱟ ᱥᱮᱴᱮᱨ ᱦᱩᱭᱱᱟ, ᱯᱮ ᱧᱮᱞ ᱠᱟᱱᱟ, ᱩᱱᱤ ᱫᱩᱲᱩᱵ ᱠᱟᱱᱟ ᱫᱟᱜ ᱥᱮᱫ, ᱫᱟᱜ ᱥᱮᱫ ᱫᱚ ᱵᱟᱹᱧ ᱫᱩᱲᱩᱵ ᱠᱟᱱᱟ, ᱱᱚᱰᱮ ᱫᱩᱲᱩᱵ ᱠᱟᱱᱟ᱾ ᱟᱨ ᱜᱟᱯᱟ ᱫᱚ ᱡᱷᱚᱢᱚᱨ, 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 ᱡᱷᱚᱢᱚᱨ᱾ ᱚᱠᱚᱭ ᱭᱟ ᱩᱱᱠᱩ ᱫᱚ? ᱚᱠᱟᱨᱮᱱ ᱯᱮᱲᱟ ᱠᱟᱱᱟ ᱠᱚ ᱭᱟ? ᱥᱚᱨᱟ ᱥᱚᱨᱟ ᱟᱹᱰᱤ ᱥᱚᱨᱟ ᱠᱷᱚᱡ ᱠᱚ ᱥᱮᱴᱮᱨᱚᱜ ᱠᱟᱱᱟ, ᱜᱟᱯᱟ ᱠᱟᱱᱟ ᱥᱮ᱾ ᱦᱮᱞᱳ ᱜᱟᱭᱥ, ᱡᱤᱜᱟᱨ ᱠᱮ ᱪᱚᱞᱚ, ᱟᱨ ᱤᱧ ᱥᱚᱸᱜᱮ ᱫᱮᱞᱟ ᱵᱚᱱ ᱪᱟᱞᱟᱜᱼᱟ ᱡᱚᱛᱚ ᱦᱚᱲ ᱪᱚᱞᱚ᱾ ᱟᱨ ᱛᱮᱦᱮᱧ ᱫᱚᱞᱮ ᱯᱟᱭᱨᱟᱜ ᱠᱟᱱᱟ ᱟᱨ ᱦᱚᱞᱟ ᱞᱮ ᱩᱢ ᱠᱟᱱᱟ, ᱥᱚᱦᱨᱟᱭ ᱦᱚᱸ ᱛᱤᱭᱳᱜ ᱮᱱᱟ᱾ ᱜᱟᱯᱟ ᱠᱷᱚᱱᱟᱜ ᱜᱮ ᱯᱩᱨᱟᱹ ᱨᱟᱹᱥᱠᱟᱹ ᱦᱩᱭᱩᱜᱼᱟ, ᱯᱩᱨᱟᱹ ᱡᱚᱢᱚᱠ ᱥᱚᱢᱚᱠ ᱨᱟᱹᱥᱠᱟᱹ ᱦᱩᱭᱩᱜᱼᱟ᱾ ᱟᱨ ᱰᱟᱹᱵᱽᱨᱟᱹᱜ ᱥᱮᱱᱤᱧ ᱦᱤᱡᱩᱜ ᱠᱟᱱᱟ, ᱵᱟᱴ ᱧᱮᱞ ᱛᱟᱵᱚᱱ ᱯᱮ ᱚᱠᱟ ᱞᱮᱠᱟ ᱞᱮ ᱰᱟᱹᱵᱽᱨᱟᱹᱜ ᱠᱟᱱᱟ᱾ ᱛᱮᱦᱮᱧ ᱫᱚ ᱟᱨᱟᱲ ᱠᱚ ᱥᱟᱵ ᱟᱨ ᱫᱟᱜ ᱯᱩᱨᱟᱹ ᱯᱮᱨᱮᱡ ᱠᱟᱱᱟ ᱟᱞᱮ ᱜᱟᱰᱟ ᱨᱮ᱾ ᱟᱲᱮ ᱠᱟᱫᱟ ᱠᱚ ᱟᱨ ᱦᱟᱱᱛᱮ ᱛᱮ ᱯᱟᱯᱟ ᱥᱟᱵ ᱠᱤᱱ ᱪᱟᱞᱟᱜ ᱠᱟᱱᱟ ᱵᱟᱨᱭᱟ᱾ ᱟᱨ ᱟᱹᱰᱤ ᱨᱟᱹᱥᱠᱟᱹ ᱜᱮ ᱥᱚᱦᱨᱟᱭ ᱞᱮᱠᱟᱱ ᱫᱤᱱ ᱨᱮ ᱪᱟᱞᱟᱜ ᱜᱮ ᱡᱟᱹᱨᱩᱨᱤ ᱜᱮᱭᱟ, ᱵᱚᱦᱩᱛ ᱡᱟᱹᱨᱩᱨᱤ ᱜᱮᱭᱟ᱾ ᱟᱨ ᱛᱮᱦᱮᱧᱟᱜ ᱡᱚᱵᱚᱨᱡᱚᱥᱛ ᱫᱤᱱ ᱛᱟᱦᱮᱱ ᱛᱟᱵᱚᱱᱟ᱾ ᱟᱨ ᱱᱚᱛᱮ ᱯᱮ ᱧᱮᱞᱮᱫ ᱠᱟᱱᱟ, ᱱᱚᱰᱮ ᱦᱟᱸᱜ ᱰᱟᱹᱵᱽᱨᱟᱹ ᱦᱟᱸᱜ ᱦᱩᱭᱩᱜᱼᱟ, ᱵᱟᱴ ᱟᱨ ᱯᱷᱟᱭᱱᱟᱞᱤ ᱜᱟᱰᱟ ᱥᱮᱴᱮᱨ ᱦᱩᱭᱱᱟ, ᱯᱮ ᱧᱮᱞᱮ ᱠᱟᱱᱟ, ᱩᱱᱤ ᱫᱩᱲᱩᱵ ᱠᱟᱱᱟ ᱫᱟᱜ ᱥᱮᱫ, ᱫᱟᱜ ᱥᱮᱫ ᱫᱚ ᱵᱟᱹᱧ ᱫᱩᱲᱩᱵ ᱠᱟᱱᱟ, ᱱᱚᱰᱮ ᱫᱩᱲᱩᱵ ᱠᱟᱱᱟ, ᱢᱚᱛᱞᱚᱵ ᱰᱟᱹᱵᱽᱨᱟᱹᱜ ᱞᱟᱹᱜᱤᱫ ᱤᱧ ᱥᱮᱴᱮᱨ ᱧᱚᱜ ᱠᱟᱱᱟ᱾ ᱟᱨ ᱟᱨᱟᱲ ᱠᱚ ᱫᱩᱲᱩᱵ ᱠᱟᱱᱟ, ᱟᱨ ᱰᱟᱹᱵᱽᱨᱟᱹᱜ ᱠᱟᱱᱟ ᱠᱚ, ᱚᱱᱛᱮ ᱯᱮ ᱧᱮᱞᱮᱫ ᱠᱚᱣᱟ ᱛᱤᱱᱟᱹᱜ ᱞᱟᱭᱤᱱ ᱯᱟᱨ ᱞᱟᱭᱤᱱ ᱠᱚ ᱰᱟᱹᱵᱽᱨᱟᱹᱜ ᱠᱟᱱᱟ, ᱵᱟᱴ ᱟᱨ ᱱᱚᱛᱮ ᱟᱨ ᱱᱚᱜᱼᱚᱭ ᱱᱚᱛᱮ ᱯᱮ ᱧᱮᱞᱮᱫ ᱠᱟᱱᱟ, ᱤᱧ ᱦᱚᱸ ᱟᱨᱟᱲ ᱱᱚᱰᱮᱧ ᱟᱹᱨᱩᱵ ᱠᱟᱛᱮᱧ ᱥᱟᱯᱷᱟ ᱟᱠᱟᱫ ᱛᱟᱦᱮᱱᱟ, ᱱᱚᱜᱼᱚᱭ ᱱᱚᱛᱮ ᱢᱤᱫᱴᱮᱱ ᱟᱨ ᱱᱚᱜᱼᱚᱭ ᱱᱚᱛᱮ ᱨᱮ ᱢᱤᱫᱴᱮᱱ, ᱦᱟᱱᱮ ᱧᱮᱞᱚᱜ ᱠᱟᱱᱟ ᱱᱟᱥᱮᱱᱟᱜ ᱠᱷᱤᱡᱩᱨ ᱴᱷᱮᱡ, ᱟᱨ ᱵᱟᱴ ᱥᱟᱯᱷᱟ ᱵᱟᱲᱟ ᱦᱩᱭᱱᱟ ᱟᱨ ᱯᱷᱟᱭᱱᱟᱞ ᱥᱟᱯᱷᱟ ᱦᱩᱭᱱᱟ ᱵᱟᱱᱟᱨ᱾ ᱟᱨ ᱩᱴᱷᱟᱹᱜ ᱦᱩᱭᱩᱜᱼᱟ ᱦᱟᱸᱜ, ᱪᱟᱞᱟᱜ ᱦᱩᱭᱩᱜᱼᱟ ᱦᱟᱸᱜ ᱱᱤᱛᱚᱜ ᱰᱟᱹᱵᱽᱨᱟᱹ ᱵᱟᱲᱟ ᱥᱟᱯᱷᱟ ᱵᱟᱲᱟ ᱠᱟᱛᱮ᱾ ᱟᱫᱚ ᱤᱧᱟᱹᱜ ᱜᱮ ᱞᱟᱹᱠᱛᱤ ᱱᱤᱛᱚᱜ ᱫᱚ ᱵᱟᱹᱠᱤ ᱦᱮᱱᱟᱜᱼᱟ, ᱤᱧᱟᱹᱜ ᱜᱮ ᱰᱟᱹᱵᱽᱨᱟᱹ ᱵᱟᱹᱠᱤ᱾ ᱟᱨ ᱠᱚᱲᱟ ᱠᱚᱠᱚ ᱰᱟᱹᱵᱽᱨᱟᱹᱭᱮᱱᱟ ᱚᱞᱨᱮᱰᱤ, ᱡᱚᱛᱚ ᱠᱚ ᱰᱟᱹᱵᱽᱨᱟᱹ ᱥᱟᱯᱷᱟ ᱠᱟᱱᱟ, ᱤᱧ ᱜᱮ ᱛᱟᱭᱱᱚᱢ ᱨᱮ ᱦᱤᱱᱟᱹᱧᱟ᱾ ᱟᱨ ᱤᱧ ᱦᱚᱸ ᱪᱤᱠᱟᱹᱧ ᱛᱟᱦᱮᱱᱟ ᱛᱟᱭᱱᱚᱢ ᱨᱮ, ᱟᱨ ᱯᱩᱨᱟᱹ ᱢᱚᱡᱽ ᱛᱤᱧ ᱰᱟᱹᱵᱽᱨᱟᱹ ᱥᱟᱯᱷᱟ ᱠᱟᱛᱮ ᱤᱧ ᱪᱟᱞᱟᱜ ᱛᱮᱦᱮᱧ ᱫᱚ᱾ ᱟᱨ ᱜᱟᱯᱟ ᱫᱚ ᱡᱷᱚᱢᱚᱨ, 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 ᱡᱷᱚᱢᱚᱨ᱾ ᱟᱨ ᱯᱷᱟᱭᱱᱟᱞᱤ ᱰᱟᱹᱵᱽᱨᱟᱹ ᱥᱟᱯᱷᱟ ᱨᱮᱰᱤ ᱛᱮᱭᱟᱨ ᱦᱩᱭᱱᱟ, ᱵᱟᱴ ᱱᱤᱛᱚᱜ ᱫᱚ ᱚᱲᱟᱜ ᱜᱮ ᱪᱟᱞᱟᱜ ᱵᱟᱹᱠᱤ᱾ ᱟᱨ ᱱᱚᱰᱮ ᱯᱮ ᱧᱮᱞᱮ ᱠᱟᱱᱟ ᱱᱩᱭ ᱵᱟᱹᱵᱩ ᱦᱚᱸ ᱥᱟᱯᱷᱟ ᱠᱮᱫ ᱛᱟᱭᱟ, ᱯᱩᱨᱟᱹ ᱪᱟᱠ ᱪᱟᱠ ᱠᱮᱫ ᱛᱟᱭᱟ, ᱟᱨ ᱤᱧ ᱦᱚᱸᱧ ᱥᱟᱯᱷᱟ ᱠᱮᱫᱟ, ᱪᱟᱠ ᱪᱟᱠ ᱠᱮᱫᱟ᱾ ᱤᱧ ᱫᱚ ᱢᱟᱨᱮ ᱢᱟᱪᱷᱟ ᱧᱚᱜ ᱜᱮ ᱧᱮᱞᱚᱜ ᱠᱟᱱᱟ, ᱮᱱᱦᱚᱸ ᱥᱟᱵᱚᱱ ᱵᱟᱹᱧ ᱥᱟᱵᱚᱱ ᱞᱮᱫᱟ᱾ ᱵᱟᱴ ᱪᱟᱞᱟᱜ ᱜᱮᱭᱟ, ᱜᱷᱟᱥᱟᱣ ᱵᱟᱲᱟ ᱠᱤᱫᱟᱹᱧ, ᱡᱟᱦᱟᱸ ᱞᱮᱠᱟᱧ ᱥᱟᱯᱷᱟ ᱠᱮᱫᱼᱟ᱾ ᱵᱟᱴ ᱚᱲᱟᱜ ᱪᱟᱞᱟᱜ ᱦᱩᱭᱩᱜ ᱠᱟᱱᱟ ᱱᱤᱛᱚᱜ ᱫᱚ, ᱚᱲᱟᱜ ᱪᱟᱞᱟᱜ ᱦᱩᱭᱩᱜᱼᱟ᱾ ᱟᱨ ᱯᱷᱟᱭᱱᱟᱞᱤ ᱥᱮᱴᱮᱨ ᱦᱩᱭᱱᱟ ᱚᱲᱟᱜ᱾ ᱱᱚᱜᱼᱚᱭ ᱯᱮ ᱧᱮᱞᱚᱜ ᱠᱟᱱᱟ ᱦᱟᱹᱨᱭᱟᱹᱲ ᱦᱟᱹᱨᱭᱟᱹᱲ, ᱱᱚᱜᱼᱚᱭ ᱱᱚᱝᱠᱟ ᱛᱮᱞᱮ ᱯᱚᱛᱟᱣ ᱠᱟᱜᱼᱟ᱾ ᱱᱚᱣᱟ ᱥᱮᱴᱮᱨ ᱦᱩᱭᱱᱟ ᱚᱲᱟᱜ᱾ ᱟᱨ ᱯᱷᱟᱭᱱᱟᱞᱤ ᱚᱲᱟᱜ ᱠᱚ ᱥᱮᱴᱮᱨ ᱵᱟᱲᱟ ᱠᱟᱛᱮ, ᱯᱩᱨᱟᱹ ᱫᱟᱠᱟ ᱠᱚ ᱡᱚᱢ ᱨᱮᱰᱤ ᱵᱟᱲᱟ ᱠᱟᱛᱮ, ᱟᱨ ᱱᱤᱛᱚᱜ ᱫᱚ ᱪᱟᱞᱟᱜ ᱦᱩᱭᱩᱜᱼᱟ ᱪᱮᱬᱮ ᱜᱚᱡ ᱥᱮᱫ᱾ ᱪᱮᱬᱮ ᱜᱚᱡ ᱤᱧ ᱪᱟᱞᱟᱜ ᱠᱟᱱᱟ, ᱦᱮᱸ? ᱦᱮᱸ? ᱪᱮᱬᱮ ᱜᱚᱡ ᱱᱤᱛᱚᱜ ᱫᱚ ᱪᱟᱞᱟᱜ ᱦᱩᱭᱩᱜᱼᱟ᱾ ᱵᱟᱴ ᱵᱟᱢ ᱜᱚᱡ ᱞᱮᱠᱚ ᱠᱷᱟᱱ ᱪᱮᱬᱮ ᱡᱚᱢ ᱫᱚ ᱟᱞᱟᱜᱽ ᱴᱮᱥᱴᱤ ᱵᱩᱡᱷᱟᱹᱜᱼᱟ, ᱵᱟᱲᱟᱭ ᱯᱮ ᱥᱮ? ᱵᱟᱴ ᱟᱹᱰᱤ ᱢᱮᱛᱟ ᱠᱚᱣᱟ᱾ ᱛᱮᱦᱮᱧ ᱰᱟᱹᱝᱨᱤ ᱱᱤᱨᱚᱱ ᱫᱤᱱ ᱠᱟᱱᱟ ᱛᱚ, ᱱᱤᱨᱚᱱ ᱫᱤᱱ ᱵᱟᱠᱚ ᱥᱮᱱᱚᱜᱼᱟ ᱚᱠᱟ ᱛᱮᱦᱚᱸ, ᱚᱲᱟᱜ ᱨᱮᱜᱮ ᱠᱚ ᱛᱟᱦᱮᱱᱟ᱾ ᱵᱟᱴ ᱪᱮᱬᱮ ᱜᱚᱡ ᱱᱤᱛᱚᱜ ᱫᱚᱧ ᱪᱷᱩᱴᱟᱹᱜ ᱠᱟᱱᱟ, ᱪᱮᱬᱮ ᱜᱚᱡ ᱤᱧ ᱪᱟᱞᱟᱜ ᱠᱟᱱᱟ᱾ ᱱᱚᱰᱮ ᱱᱚᱰᱮᱧ ᱦᱮᱡ ᱥᱮᱴᱮᱨ ᱠᱟᱱᱟ, ᱱᱚᱰᱮ ᱯᱮ ᱧᱮᱞᱮᱫ ᱠᱚᱣᱟ ᱠᱷᱟᱹᱞᱤ ᱪᱮᱬᱮ ᱜᱚᱡ ᱣᱟᱞᱟ ᱦᱚᱲ ᱠᱟᱱᱟ ᱠᱚ᱾ ᱱᱚᱛᱮ ᱧᱮᱞ ᱠᱚᱯᱮ᱾ ᱦᱮᱸ᱾ ᱟᱞᱮ ᱵᱟᱨᱭᱟ ᱞᱮ ᱜᱚᱡ ᱠᱟᱜ ᱠᱤᱱᱟ᱾ ᱵᱟᱨᱭᱟ ᱜᱚᱡ ᱦᱩᱭᱱᱟ ᱟᱨ ᱤᱧ ᱦᱚᱸ ᱠᱟᱱ ᱜᱤᱭᱟᱹᱧ᱾ ᱟᱨ ᱵᱟᱴ ᱦᱟᱹᱱᱠᱤᱱ, ᱦᱟᱹᱱᱤ ᱦᱟᱱᱛᱮ ᱠᱷᱚᱡ ᱠᱤᱱ ᱥᱟᱵ ᱟᱹᱜᱩᱭᱮ ᱠᱟᱱᱟ, ᱦᱟᱹᱱᱠᱤᱱ ᱵᱷᱚᱫᱨᱚ ᱯᱮ ᱧᱮᱞᱮᱫ ᱠᱤᱱ᱾ ᱟᱨ ᱱᱩᱠᱩ ᱥᱮ ᱵᱷᱚᱫᱨᱚ, ᱟᱨ ᱤᱧ ᱦᱚᱸ ᱠᱟᱹᱱᱟᱹᱧ ᱵᱷᱚᱫᱨᱚ, ᱮᱠ ᱱᱚᱢᱵᱚᱨ ᱵᱷᱚᱫᱨᱚ ᱠᱚᱲᱟ ᱠᱟᱹᱱᱟᱹᱧ ᱤᱧ᱾ ᱥᱟᱵ ᱟᱞᱮ ᱞᱮ ᱵᱷᱚᱫᱨᱚ ᱜᱮᱭᱟ᱾ ᱵᱷᱚᱫᱨᱚ᱾ ᱟᱨ ᱡᱚᱵᱚᱨᱡᱚᱥᱛ ᱪᱮᱬᱮ ᱞᱮ ᱜᱚᱡ, ᱚᱠᱚᱭ ᱱᱚᱝᱠᱟ ᱠᱩᱴᱩᱝᱮᱢ ᱪᱮᱬᱮ? ᱦᱟᱹᱱᱤ ᱪᱮᱬᱮ ᱥᱟᱵ ᱟᱹᱜᱩᱭᱮᱫᱮ ᱠᱟᱱ, ᱟᱨ ᱜᱚᱡ ᱠᱮᱫᱮᱭᱟᱞᱮ᱾ ᱟᱨ ᱪᱮᱬᱮ ᱜᱚᱡ ᱦᱚᱸ ᱦᱩᱭᱱᱟ, ᱟᱨ ᱪᱮᱬᱮ ᱦᱟᱸᱜ ᱡᱚᱢ ᱦᱩᱭᱩᱜᱼᱟ᱾ ᱵᱟᱝ᱾ ᱦᱮᱸ, ᱦᱚᱪᱚ ᱢᱮᱭᱟ ᱠᱚ, ᱛᱟᱠᱷᱟᱱ ᱵᱩᱡᱷᱟᱹᱣ᱾ ᱪᱮᱬᱮ ᱜᱚᱡ ᱦᱩᱭᱱᱟ᱾ ᱟᱨ ᱪᱮᱬᱮ ᱦᱟᱸᱜ ᱞᱮ ᱡᱚᱢ ᱠᱚᱣᱟ᱾ ᱵᱟᱰ ᱪᱮᱬᱮ ᱡᱚᱢ ᱦᱚᱸ ᱦᱩᱭᱩᱜᱼᱟ ᱛᱮᱦᱮᱧ ᱫᱚ᱾ ᱵᱟᱨᱭᱟ ᱞᱮ ᱜᱷᱟᱸᱡᱮᱲ ᱠᱮᱫ ᱠᱤᱱᱟ, ᱵᱟᱨᱭᱟ ᱵᱟᱸᱫᱷᱟᱲ ᱯᱚᱛᱟᱢ ᱞᱟᱹᱴᱩ ᱞᱟᱹᱴᱩ ᱠᱤᱱ᱾ ᱟᱨ ᱜᱚᱡ ᱱᱟᱠᱤᱱ ᱵᱟᱱᱟᱨ᱾ ᱠᱟᱱᱟ ᱠᱚ ᱭᱟ, ᱩᱱᱠᱩ ᱫᱚ ᱚᱠᱟᱨᱮᱱ ᱯᱮᱲᱟ ᱠᱟᱱᱟ ᱠᱚ ᱭᱟ? ᱥᱚᱨᱟ ᱥᱚᱨᱟ, ᱟᱹᱰᱤ ᱥᱚᱨᱟ ᱠᱷᱚᱡ ᱜᱮᱠᱚ ᱥᱮᱴᱮᱨᱚᱜ ᱠᱟᱱᱟ, ᱜᱟᱯᱟ ᱠᱟᱱᱟ ᱠᱚ᱾ ᱟᱨ ᱵᱟᱨᱭᱟ ᱪᱮᱬᱮ ᱞᱮ ᱜᱚᱡ ᱥᱮᱴᱮᱨ ᱠᱮᱫ ᱠᱤᱱᱟ᱾ ᱟᱨ ᱱᱤᱛᱚᱜ ᱫᱚ ᱱᱩᱠᱤᱱ ᱜᱮ ᱡᱚᱢ ᱦᱩᱭᱩᱜᱼᱟ᱾ ᱵᱟᱨ ᱱᱚᱛᱮ ᱯᱮ ᱧᱮᱞᱮᱫ ᱠᱤᱱ ᱵᱟᱨᱭᱟ ᱞᱮ ᱜᱚᱡ ᱜᱷᱟᱸᱡᱮᱲ ᱠᱮᱫ ᱠᱤᱱᱟ᱾ ᱩᱱᱠᱤᱱ ᱜᱮ ᱡᱚᱢ ᱦᱩᱭᱩᱜᱼᱟ᱾ ᱟᱫᱷᱟ ᱠᱤᱞᱳ ᱠᱟᱛᱮ 1 ᱠᱤᱞᱳ ᱠᱤᱱ ᱜᱟᱱ ᱠᱤᱱ ᱡᱷᱟᱹᱞ ᱜᱮᱭᱟ ᱡᱟᱹᱨᱩᱲ᱾ ᱟᱨ ᱵᱷᱟᱹᱡᱤ ᱦᱩᱭᱩᱜᱼᱟ ᱛᱮᱦᱮᱧ ᱫᱚ᱾ ᱯᱩᱨᱟᱹ ᱡᱚᱵᱚᱨᱡᱚᱥᱛ ᱵᱷᱟᱹᱡᱤ ᱦᱩᱭᱩᱜᱼᱟ᱾ ᱩᱱᱠᱤᱱ ᱵᱟᱨᱭᱟ ᱵᱷᱚᱫᱨᱚ ᱠᱚᱲᱟ᱾ ᱫᱮᱞᱟ᱾ ᱫᱮᱞᱟ, ᱫᱮᱞᱟ᱾ ᱟᱨ ᱪᱟᱞᱟᱜ ᱦᱩᱭᱩᱜ ᱠᱟᱱᱟ ᱱᱤᱛᱚᱜ ᱫᱚ ᱚᱲᱟᱜ ᱥᱮᱫ᱾ ᱪᱟᱞᱟᱜ ᱦᱩᱭᱩᱜᱼᱟ ᱱᱤᱛᱚᱝ ᱫᱚ ᱚᱲᱟᱜ ᱥᱮᱫ ᱟᱨ ᱡᱚᱢ ᱵᱟᱲᱟ ᱦᱩᱭᱩᱜᱼᱟ ᱟᱨ ᱜᱷᱟᱹᱲᱤᱡ ᱧᱚᱜ ᱠᱟᱛᱮ ᱦᱟᱸᱜ᱾ ᱦᱮᱸ᱾ ᱯᱟᱭᱫᱟᱞ ᱥᱮ? ᱦᱮᱸ? ᱞᱮ ᱜᱚᱡ ᱠᱮᱫ ᱠᱤᱱᱟᱹ᱾ ᱟᱢ ᱵᱟᱞᱮ ᱮᱢᱟᱢ, ᱵᱟᱞᱮ ᱮᱢᱟᱢ, ᱵᱟᱞᱮ ᱮᱢᱟᱢ᱾ ᱛᱟᱦᱞᱮ ᱡᱚᱢ ᱜᱮᱭᱟᱹᱧ᱾ ᱵᱟᱞᱮ ᱮᱢᱟᱢ᱾ ᱛᱟᱦᱞᱮ ᱡᱚᱢ᱾ ᱥᱟᱵ ᱞᱮᱜᱟ ᱠᱤᱱ ᱢᱮ᱾ ᱦᱮᱸ? ᱥᱟᱵ ᱠᱤᱱ ᱢᱮ᱾ ᱜᱮᱨ ᱢᱮᱭᱟ ᱠᱤᱱ᱾ ᱢᱟ᱾ ᱵᱟᱥ, ᱵᱟᱨᱭᱟ ᱥᱮᱨᱮᱧ ᱞᱟᱜᱟᱜ ᱠᱟᱱᱟ᱾ ᱚᱠᱟᱨᱤᱧ ᱫᱚᱦᱚ ᱠᱤᱱᱟ, ᱵᱟᱝᱠᱷᱟᱡ ᱯᱩᱥᱤ ᱠᱚ ᱟᱹᱛᱠᱤᱨ ᱠᱤᱱᱟ᱾ ᱦᱮᱸ? ᱪᱚᱴ ᱨᱮ ᱦᱟᱸᱰᱮ ᱫᱚᱦᱚ ᱠᱤᱱ ᱢᱮ᱾ ᱦᱮᱸ ᱛᱚ, ᱪᱚᱴ ᱨᱤᱧ ᱫᱚᱦᱚ ᱠᱤᱱᱟ᱾ ᱱᱚᱣᱟ ᱫᱚ ᱵᱟᱯᱮ ᱤᱫᱤ ᱠᱮᱫ ᱛᱟᱭᱟ᱾ ᱵᱟᱥ, ᱱᱚᱣᱟ ᱨᱤᱧ ᱫᱚᱦᱚ ᱠᱤᱱᱟ ᱪᱚᱴ ᱨᱮ᱾ ᱟᱯᱟ, ᱞᱟᱛᱮ ᱠᱟᱜ ᱠᱤᱱᱟ᱾ ᱚᱱᱟ ᱪᱚᱴ ᱨᱤᱧ ᱫᱚᱦᱚ ᱠᱟᱜ ᱠᱤᱱᱟ, ᱚᱸᱰᱮ ᱪᱚᱴ ᱨᱤᱧ ᱫᱚᱦᱚ ᱠᱟᱜ ᱠᱤᱱᱟ᱾ ᱡᱟᱠᱤ ᱯᱩᱥᱤ ᱯᱟᱹᱠᱤᱱ ᱛᱤᱭᱳᱜ ᱠᱤᱱ, ᱵᱟᱝᱠᱷᱟᱡ ᱡᱚᱢ ᱠᱟᱛᱮ ᱠᱤᱱ ᱡᱟᱦᱟᱸ ᱠᱤᱱ᱾ ᱟᱨ ᱯᱷᱟᱭᱱᱟᱞᱤ ᱪᱮᱬᱮ ᱠᱚ ᱡᱚᱢ ᱵᱟᱲᱟ ᱦᱩᱭᱱᱟ, ᱡᱚᱢ ᱵᱟᱲᱟ ᱫᱚ ᱦᱩᱭᱱᱟ᱾ ᱟᱨ ᱵᱟᱴ ᱤᱧ ᱫᱚ ᱵᱟᱨ ᱠᱩᱴᱤ ᱜᱟᱱ ᱠᱚ ᱥᱟᱨᱮᱡ ᱟᱠᱟᱫᱤᱧ ᱛᱟᱦᱮᱸᱫ, ᱵᱟᱴ ᱡᱚᱢ ᱠᱮᱫᱟ ᱠᱚ ᱫᱚᱢᱮ ᱜᱟᱱ ᱠᱟᱛᱮ, ᱛᱤᱱᱟᱹᱜ ᱜᱟᱱ ᱠᱟᱛᱮ ᱪᱚ ᱤᱧ ᱫᱚ ᱵᱟᱹᱧ ᱵᱟᱲᱟᱭᱟ, ᱤᱧ ᱵᱟᱹᱧ ᱛᱟᱦᱮᱸ ᱠᱟᱱᱟ ᱥᱟᱢᱱᱮ ᱨᱮ᱾ ᱤᱥᱤᱱ ᱠᱟᱛᱮ ᱠᱚ ᱟᱹᱜᱩ ᱟᱹᱫᱤᱧ ᱛᱟᱦᱮᱸᱫ, ᱵᱟᱴ ᱚᱱᱟᱜᱤᱧ ᱡᱚᱢ ᱵᱟᱲᱟ ᱠᱮᱫᱼᱟ ᱟᱨ ᱟᱹᱰᱤ ᱵᱮᱥ ᱢᱚᱡᱽ ᱜᱤᱧ ᱵᱩᱡᱽ ᱠᱮᱫᱼᱟ᱾ ᱟᱨ ᱱᱚᱛᱮ ᱴᱟᱦᱟᱞᱟᱜ ᱤᱧ ᱦᱮᱡ ᱟᱠᱟᱱᱟ, ᱱᱟᱥᱮᱱᱟᱜ ᱱᱚᱡᱚᱨ ᱱᱚᱛᱮ ᱯᱮ ᱧᱮᱞᱮᱫ ᱠᱟᱱᱟ, ᱟᱨ ᱱᱚᱛᱮ ᱚᱠᱟ ᱞᱮᱠᱟ ᱵᱷᱤᱭᱩ ᱧᱮᱞᱚᱜ ᱠᱟᱱᱟ, ᱯᱩᱨᱟᱹ ᱦᱟᱹᱨᱭᱟᱹᱲ ᱟᱨ ᱦᱟᱹᱨᱭᱟᱹᱲ᱾ ᱱᱚᱛᱮᱱᱟᱜ ᱧᱮᱞ ᱯᱮ ᱱᱟᱡᱟᱨᱟ, ᱯᱩᱨᱟᱹ ᱢᱚᱡᱽ ᱧᱮᱞᱚᱜ ᱠᱟᱱᱟ, ᱟᱨ ᱱᱚᱛᱮ ᱦᱚᱸ ᱧᱮᱞ ᱯᱮ, ᱯᱩᱨᱟᱹ ᱢᱚᱡᱽ ᱧᱮᱞᱚᱜ ᱠᱟᱱᱟ᱾ ᱵᱟᱴ ᱟᱨ ᱪᱮᱫ ᱦᱚᱸ ᱵᱟᱹᱧ ᱢᱮᱱᱟ, ᱚᱱᱟᱜᱤᱧ ᱢᱮᱱᱟ, ᱪᱮ ᱡᱟᱦᱟᱱᱟᱜ ᱤᱧ ᱢᱮᱱᱟ, ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱯᱮ᱾ ᱵᱟᱭ ᱵᱟᱭ᱾